ᱟᱨᱮ ᱜᱚ, ᱪᱮᱫᱟᱜ ᱮᱢ ᱵᱟᱹᱜᱤᱭᱟᱫᱤᱧᱟ? ᱛᱤᱱᱟᱹᱜ ᱠᱚᱥᱴᱚ ᱛᱤᱧ ᱧᱟᱢ ᱞᱮᱫ ᱢᱮᱭᱟ, ᱛᱤᱱᱟᱹᱜ ᱡᱤᱣᱤ ᱞᱚ ᱠᱟᱱ ᱛᱤᱧᱟ᱾ ᱟᱨ ᱟᱛᱳ ᱨᱮᱱ ᱛᱟᱦᱮᱸ ᱠᱟᱱᱟ, ᱩᱱᱤ ᱦᱚᱸᱭ ᱵᱟᱹᱜᱤᱭᱟᱫᱤᱧᱟ, ᱵᱟᱡᱟᱨ ᱨᱮᱱ ᱦᱚᱸᱭ ᱵᱟᱹᱜᱤᱭᱟᱫᱤᱧᱟ, ᱜᱚᱞᱟ᱾ ᱛᱤᱱᱟᱹᱜ ᱡᱤᱣᱤ ᱞᱚ ᱠᱟᱱ ᱛᱤᱧᱟ᱾ ᱱᱤᱛᱚᱜ ᱫᱚ ᱡᱤᱣᱤ ᱞᱚᱜ ᱠᱟᱱ ᱛᱟᱢᱟ᱾ ᱵᱟᱡᱟᱨ ᱵᱟᱹᱞᱤᱢ ᱟᱹᱜᱩ ᱠᱮᱫᱮᱭᱟ ᱪᱚᱨᱚᱠ ᱪᱤᱠᱟᱹᱲ ᱵᱟᱹᱦᱩ᱾ ᱡᱚᱠᱷᱚᱱ ᱵᱟᱭ ᱠᱟᱹᱢᱤ ᱛᱮ ᱩᱱᱨᱮ ᱤᱧᱟᱹᱜ ᱡᱤᱣᱤ ᱞᱚᱜ ᱠᱟᱱ ᱛᱟᱦᱮᱱᱟ᱾ ᱢᱚᱡᱽ ᱜᱮᱢ ᱵᱩᱡᱷᱟᱹᱣ ᱛᱟᱦᱮᱱᱟ ᱩᱱ ᱨᱮᱫᱚ᱾ ᱦᱩᱲᱩ ᱧᱮᱞᱟᱝ ᱜᱚᱜᱚᱜ ᱠᱟᱱᱟ᱾ ᱤᱧ ᱛᱤᱱᱟᱹᱜ ᱤᱧ ᱵᱩᱡᱷᱟᱹᱣ ᱞᱮᱫ ᱢᱮᱭᱟ, ᱵᱟᱡᱟᱨ ᱵᱟᱹᱞᱤ ᱫᱚ ᱟᱞᱚᱢ ᱟᱹᱜᱩ ᱠᱚᱣᱟ, ᱢᱮᱱᱠᱷᱟᱱ ᱵᱟᱝᱟ, ᱟᱢᱟᱜ ᱠᱩᱥᱤ ᱛᱮᱢ ᱟᱹᱜᱩ ᱡᱚᱝ ᱠᱟᱱᱟ᱾ ᱧᱮᱞ ᱠᱮᱜᱼᱟᱢ? ᱪᱮᱫ ᱤᱧ ᱢᱮᱛᱟᱢᱟ ᱜᱚ, ᱤᱧᱟᱹᱜ ᱢᱚᱱᱮ ᱥᱟᱶᱛᱮ ᱟᱡ ᱦᱚᱸᱧ ᱡᱷᱟᱹᱞᱤ ᱞᱮᱫᱮᱭᱟ, ᱢᱮᱱᱠᱷᱟᱱ ᱜᱚ, ᱚᱱᱟ ᱡᱷᱟᱹᱞᱤ ᱜᱮ ᱚᱲᱮᱡ᱾ ᱟᱞᱚᱢ ᱪᱤᱱᱛᱟᱹᱭᱟ ᱵᱮᱴᱟ, ᱚᱱᱟ ᱡᱷᱟᱹᱞᱤ ᱜᱮ ᱥᱮ ᱚᱲᱮᱡ ᱟᱠᱟᱱᱟ, ᱮᱴᱟᱜ ᱡᱷᱟᱹᱞᱤ ᱵᱚᱱ ᱨᱚᱜᱟ᱾ ᱜᱚ, ᱵᱟᱹᱦᱩ ᱢᱟ ᱦᱮᱡ᱾ ᱚᱠᱟᱛᱮ ᱚᱲᱮᱡ ᱮᱱᱟ, ᱚᱠᱟᱛᱮ? ᱟᱨ ᱵᱤᱱ ᱨᱩᱣᱟᱹᱲ ᱦᱮᱡ ᱮᱱᱟ, ᱦᱩᱲᱩ ᱢᱮᱱᱟᱜᱼᱟ, ᱦᱩᱲᱩ ᱵᱟᱵᱮᱱ ᱵᱟᱲᱟᱭ ᱠᱟᱜ ᱠᱷᱟᱱ᱾ ᱟᱞᱚᱢ ᱦᱩᱲᱩᱝ ᱭᱟ, ᱟᱞᱚᱢ ᱦᱩᱲᱩᱝ ᱭᱟ ᱜᱚ᱾ ᱩᱱᱤᱢ ᱦᱩᱲᱩᱝ ᱭᱟ ᱥᱮ ᱤᱧ ᱦᱟᱹᱥᱩᱧᱟ ᱜᱚ᱾ ᱛᱚᱵᱮ ᱟᱢ ᱜᱮ ᱦᱩᱲᱩᱝ ᱞᱟᱢ ᱜᱮ ᱛᱚᱵᱮ᱾ ᱟᱢ ᱦᱟᱹᱥᱩᱭᱮᱫ ᱢᱮᱭᱟ᱾ ᱟᱨ ᱟᱵᱮᱱ ᱪᱮᱫ ᱵᱮᱱ ᱵᱷᱟᱹᱵᱤ ᱠᱮᱜᱼᱟ? ᱫᱚᱦᱲᱟ ᱛᱮᱵᱮᱱ ᱨᱩᱣᱟᱹᱲ ᱦᱮᱡ ᱞᱮᱱᱠᱷᱟᱱ ᱛᱟᱦᱮᱸ ᱦᱚᱪᱚ ᱵᱮᱱᱟ? ᱩᱴᱷᱟᱹᱣ ᱵᱮᱱ ᱚᱸᱰᱮ ᱠᱷᱚᱱ ᱞᱚᱜᱚᱱ᱾ ᱟᱵᱮᱱ ᱞᱮᱠᱟᱱ ᱵᱟᱹᱦᱩ ᱠᱩᱲᱤ ᱫᱚ ᱱᱚᱣᱟ ᱫᱚᱨᱠᱟᱨ ᱜᱮ ᱵᱟᱹᱱᱩᱜᱼᱟ᱾ ᱟᱞᱮ ᱴᱷᱮᱱ ᱫᱚ ᱚᱱᱟ ᱴᱷᱟᱥ ᱴᱷᱮᱥ ᱫᱚ ᱵᱟᱹᱱᱩᱜ ᱛᱟᱞᱮᱭᱟ᱾ ᱡᱟᱦᱟᱸ ᱨᱮ ᱴᱷᱟᱥ ᱴᱷᱮᱥ ᱢᱮᱱᱟᱜᱼᱟ, ᱚᱸᱰᱮ ᱪᱟᱞᱟᱜ ᱵᱮᱱ᱾ ᱛᱷᱟᱴ! ᱴᱷᱮᱸᱜᱟᱢ ᱥᱟᱵ ᱮᱫ ᱛᱤᱧᱟ᱾ ᱟᱨ ᱟᱵᱮᱱ ᱞᱚᱜᱚᱱ ᱚᱸᱰᱮ ᱠᱷᱚᱱ ᱩᱴᱷᱟᱹᱜ ᱵᱮᱱ᱾ ᱵᱟᱝᱟ ᱜᱚ, ᱚᱱᱠᱟ ᱫᱚ ᱟᱞᱚᱵᱮᱱ ᱢᱮᱱᱟ᱾ ᱱᱟᱹᱭᱦᱟᱹᱨ ᱠᱷᱚᱱ ᱦᱚᱸᱠᱚ ᱞᱟᱜᱟ ᱩᱰᱩᱠ ᱠᱟᱜ ᱞᱤᱧᱟ᱾ ᱴᱷᱤᱠ ᱠᱟᱜ ᱵᱮᱱᱟ ᱠᱚ᱾